गंगा, विन्ध्य मा जना यमुना गंगा, उच्छल जन जी तरंगा। ᱢᱚᱨᱱᱤᱝ ᱜᱟᱛᱮ ᱠᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱦᱚᱲ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱮᱥ ᱨᱮᱯᱮ ᱛᱟᱦᱮᱸ ᱠᱚᱜᱼᱟ᱾ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱱᱤᱛᱚᱜ ᱫᱚ ᱱᱚᱣᱟ ᱪᱷᱟᱫᱽ ᱪᱮᱛᱟᱱ ᱨᱮ ᱢᱮᱱᱟᱜ ᱞᱤᱧᱟ᱾ ᱧᱮᱞ ᱫᱟᱲᱮᱭᱟᱜ ᱠᱟᱱᱟ ᱯᱮ᱾ ᱪᱷᱟᱫᱽ ᱨᱮ ᱢᱮᱱᱟᱜ ᱞᱤᱧᱟ᱾ ᱜᱚᱜᱚ ᱠᱚ ᱮᱱᱮᱡ ᱡᱚᱝ ᱠᱟᱱᱟ ᱱᱚᱰᱮ᱾ ᱨᱩᱢ ᱨᱮ ᱜᱮᱡᱽᱨᱟ ᱠᱟᱱᱟ, ᱟᱫᱚ ᱪᱷᱟᱛᱟᱧ ᱟᱹᱜᱩ ᱧᱚᱜ ᱟᱠᱟᱫᱮᱭᱟ᱾ ᱪᱷᱟᱛᱟ ᱫᱟᱨᱮ, ᱪᱮᱫ ᱫᱟᱨᱮ ᱪᱚ ᱠᱟᱱᱟ? ᱟᱹᱰᱤ ᱪᱮᱛᱟᱱ ᱞᱤᱧ ᱫᱮᱡ ᱟᱠᱟᱱᱟ᱾ ᱛᱤᱱᱤ ᱢᱚᱦᱚᱞᱟ᱾ ᱱᱚᱛᱮ ᱦᱚᱸ ᱟᱵᱚ ᱞᱮᱠᱟᱜᱮ ᱯᱩᱨᱟᱹ ᱵᱩᱨᱩ ᱠᱚ ᱢᱮᱱᱟᱜᱼᱟ, ᱫᱟᱨᱮ ᱠᱚ ᱢᱮᱱᱟᱜᱼᱟ ᱯᱩᱨᱟᱹ᱾ ᱧᱮᱞ ᱫᱟᱲᱮᱭᱟᱜ ᱠᱟᱱᱟ ᱯᱮ, ᱜᱚᱴᱟ ᱜᱮ ᱫᱟᱨᱮ ᱜᱮ᱾ ᱦᱟᱭ, ᱦᱟᱭ, ᱠᱩᱠᱩ, ᱵᱟᱹ, ᱠᱩᱠᱩ, ᱦᱟᱭ᱾ ᱱᱚᱰᱮ ᱠᱟᱹᱡ ᱮᱱᱮᱡ ᱡᱚᱝ ᱞᱮᱠᱷᱟᱱ ᱵᱮᱥᱮ ᱵᱩᱡᱷᱟᱹᱣᱟ᱾ ᱟᱨ ᱮᱠᱪᱩᱭᱮᱞᱤ ᱨᱩᱢ ᱨᱮ ᱱᱮᱴᱣᱟᱨᱠ ᱠᱚ ᱵᱮᱥᱛᱮ ᱵᱟᱭ ᱧᱟᱢᱮᱜᱼᱟ, ᱛᱚ ᱚᱱᱟ ᱠᱷᱟᱹᱛᱤᱨ ᱱᱚᱛᱮ ᱞᱤᱧ ᱨᱟᱠᱟᱵ ᱠᱟᱱᱟ ᱪᱷᱟᱛᱚ ᱥᱮᱫ᱾ ᱪᱷᱟᱛᱚ ᱠᱷᱚᱱ ᱯᱩᱨᱟᱹ ᱱᱚᱰᱮ ᱡᱮᱞ ᱵᱷᱤᱛᱨᱤ ᱧᱮᱞᱚᱜᱼᱟ᱾ ᱥᱤᱛᱩᱝ ᱠᱟᱱᱟ ᱟᱹᱰᱤ ᱡᱳᱨ᱾ ᱡᱮᱞ ᱵᱷᱤᱛᱨᱤ ᱡᱟᱦᱟᱸ ᱨᱮ ᱠᱚᱭᱫᱤ ᱠᱚᱠᱚ ᱫᱚᱦᱚ ᱟᱠᱟᱫ ᱠᱚᱣᱟ, ᱚᱸᱰᱮ ᱧᱮᱞᱚᱜᱼᱟ ᱯᱩᱨᱟᱹ ᱪᱷᱟᱛᱚ ᱠᱷᱚᱱ᱾ ᱫᱮᱠᱷᱟᱣ ᱟᱯᱮᱭᱟᱹᱧ ᱦᱟᱸᱜ᱾ ᱱᱤᱛᱚᱜ ᱫᱚ ᱪᱟᱥ ᱵᱟᱲᱟ ᱦᱚᱪᱚᱭᱮᱫ ᱠᱚᱣᱟ ᱠᱚ ᱯᱟᱞᱮᱱ, ᱚᱱᱟ ᱠᱚᱨᱮ ᱠᱚ ᱞᱟᱜ ᱵᱟᱲᱟᱭᱮᱫᱼᱟ, ᱪᱮᱫ ᱠᱚᱪᱚ ᱠᱚ ᱨᱚᱦᱚᱭ ᱟᱠᱟᱫᱼᱟ᱾ ᱩᱱᱟᱹᱜ ᱴᱷᱟᱹᱣᱠᱟᱹ ᱴᱷᱟᱹᱣᱠᱟᱹ ᱫᱚ ᱵᱟᱭ ᱧᱮᱞᱚᱜ ᱨᱮᱦᱚᱸ, ᱥᱟᱺᱜᱤᱧ ᱠᱷᱚᱱ ᱦᱟᱸᱜ ᱤᱧ ᱫᱮᱠᱷᱟᱣ ᱟᱯᱮ ᱠᱟᱱᱟ᱾ ᱪᱷᱟᱛᱚ ᱠᱷᱚᱱ ᱚᱸᱰᱮ ᱢᱟ ᱵᱟᱠᱚ ᱵᱚᱞᱚ ᱦᱚᱪᱚᱣᱟᱜᱼᱟ᱾ ᱧᱮᱞ ᱯᱮ ᱛᱚᱵᱮ, ᱦᱮᱸ᱾ ᱱᱚᱜᱼᱚᱭ ᱛᱚᱨᱟ ᱠᱷᱚᱲᱤᱭᱟᱲ ᱥᱚᱵ ᱡᱮᱞ ᱯᱚᱠᱟᱨᱟᱜᱟᱨᱚ, ᱩᱱᱠᱩ ᱦᱚᱲ ᱯᱮ ᱧᱮᱞᱮᱫ ᱠᱚᱣᱟ, ᱩᱱᱠᱩ ᱫᱚ ᱠᱚᱭᱫᱤ ᱠᱟᱱᱟ ᱠᱚ᱾ ᱚᱱᱮ ᱚᱱᱠᱟ ᱠᱚ ᱪᱟᱥᱮᱜᱼᱟ᱾ ᱪᱟᱥ ᱵᱟᱲᱟ ᱟᱠᱟᱫᱼᱟ ᱠᱚ ᱪᱮᱫ ᱠᱚᱪᱚ᱾ ᱚᱱᱟ ᱠᱚᱨᱮ ᱜᱷᱟᱸᱜᱽᱨᱟ ᱠᱚ ᱨᱚᱦᱚᱭ ᱟᱠᱟᱫᱼᱟ᱾ ᱚᱱᱮ ᱡᱟᱦᱟᱸ ᱯᱮ ᱧᱮᱞ ᱫᱟᱲᱮᱭᱟᱜ ᱠᱟᱱᱟ, ᱚᱱᱟ ᱫᱚ ᱜᱷᱟᱸᱜᱽᱨᱟ ᱠᱟᱱᱟ᱾ ᱯᱩᱨᱟᱹ ᱪᱟᱨᱤ ᱫᱷᱟᱨᱮ ᱛᱮ ᱚᱲᱟᱜ ᱢᱮᱱᱟᱜᱼᱟ, ᱪᱟᱨᱤ ᱫᱷᱟᱨᱮ ᱛᱮ᱾ ᱦᱟᱱᱛᱮ ᱠᱚ ᱜᱚᱴᱟ ᱦᱟᱱᱛᱮ ᱫᱷᱟᱹᱨᱤᱡ ᱢᱮᱱᱟᱜᱼᱟ᱾ ᱦᱟᱱᱟ ᱡᱟᱦᱟᱸ ᱧᱮᱞᱚᱜ ᱠᱟᱱᱟ ᱦᱳᱣᱟᱭᱤᱴ ᱦᱳᱣᱟᱭᱤᱴ ᱯᱤᱝᱠ ᱯᱤᱝᱠ, ᱚᱱᱟ ᱦᱚᱥᱯᱤᱴᱟᱞ ᱠᱟᱱᱟ᱾ ᱚᱱᱟ ᱡᱮᱞ ᱵᱟᱦᱨᱮ ᱨᱮ ᱢᱮᱱᱟᱜᱼᱟ ᱚᱱᱟ ᱫᱚ᱾ ᱱᱚᱜᱼᱚᱭ ᱱᱚᱣᱟ ᱫᱚ ᱡᱮᱞ ᱵᱟᱞᱟ ᱠᱚᱣᱟᱜ ᱦᱚᱥᱯᱤᱴᱟᱞ, ᱚᱱᱟ ᱡᱟᱦᱟᱸ ᱢᱟᱨᱟᱝ ᱜᱮ ᱵᱤᱞᱰᱤᱝ ᱧᱮᱞᱚᱜ ᱠᱟᱱᱟ ᱚᱱᱟ᱾ ᱟᱨ ᱱᱚᱣᱟ ᱠᱚᱨᱮ ᱫᱚ ᱛᱟᱦᱮᱱ ᱠᱟᱱᱟ ᱠᱚ, ᱱᱚᱛᱮ ᱫᱚ ᱢᱮᱞ ᱠᱚ ᱛᱟᱦᱮᱱ ᱠᱟᱱᱟ ᱟᱨ ᱯᱷᱤᱢᱮᱞ ᱣᱟᱨᱰ ᱫᱚ ᱦᱟᱱᱛᱮ ᱫᱷᱟᱨᱮ ᱢᱮᱱᱟᱜᱼᱟ, ᱵᱟᱭ ᱧᱮᱞᱚᱜ ᱠᱟᱱᱟ᱾ ᱩᱞ ᱫᱟᱨᱮ ᱠᱚ ᱢᱮᱱᱟᱜᱼᱟ ᱥᱮ, ᱚᱱᱟᱛᱮ ᱮᱥᱮᱫ ᱟᱠᱟᱱᱟ᱾ ᱟᱨ ᱱᱚᱛᱮ ᱫᱚ ᱡᱟᱦᱟᱸ ᱛᱤᱱᱟᱹᱜ ᱧᱮᱞᱚᱜ ᱠᱟᱱᱟ ᱱᱚᱣᱟ ᱪᱟᱨᱤ ᱫᱷᱟᱨᱮ ᱛᱮ, ᱚᱱᱛᱮ ᱫᱚ ᱡᱚᱛᱚ ᱠᱚᱲᱟ ᱜᱮᱠᱚ ᱛᱟᱦᱮᱱ ᱠᱟᱱᱟ᱾ ᱚᱸᱰᱮ ᱠᱚ ᱪᱟᱥᱮᱜᱼᱟ, ᱪᱟᱥ ᱵᱟᱲᱟᱭᱮᱫᱼᱟ ᱠᱚ, ᱨᱚᱦᱚᱭ ᱟᱠᱟᱫᱼᱟ ᱠᱚ ᱟᱹᱰᱤ ᱜᱟᱱ ᱪᱮᱫ ᱠᱚᱪᱚ᱾ ᱚᱱᱟ ᱡᱟᱦᱟᱸ ᱧᱮᱞᱚᱜ ᱠᱟᱱᱟ, ᱱᱚᱝᱠᱟ ᱧᱮᱞ ᱠᱮᱜᱼᱟ ᱯᱮ, ᱥᱩᱨ ᱠᱷᱚᱱ ᱢᱟ ᱵᱟᱹᱞᱤᱧ ᱫᱮᱠᱷᱟᱣ ᱫᱟᱲᱮᱭᱟᱜ ᱠᱟᱱᱟ, ᱥᱟᱺᱜᱤᱧ ᱠᱷᱚᱱ ᱜᱮ, ᱥᱩᱨ ᱵᱟᱠᱚ ᱠᱷᱟᱹᱲ ᱦᱚᱪᱚ ᱞᱤᱧᱟ, ᱵᱟᱠᱷᱟᱱ ᱟᱹᱞᱤᱧ ᱦᱚᱸᱠᱚ ᱥᱟᱢᱵᱟᱣ ᱠᱟᱹᱞᱤᱧᱟ᱾ ᱥᱟᱺᱜᱤᱧ ᱠᱷᱚᱱ ᱜᱮᱞᱤᱧ ᱫᱮᱠᱷᱟᱣᱟᱫ ᱯᱮᱭᱟ᱾ ᱟᱨ ᱫᱷᱤᱱᱟᱹᱝ ᱵᱮᱲᱟ ᱱᱟᱦᱟᱜ ᱵᱮᱥ ᱧᱮᱞᱚᱜᱼᱟ, ᱟᱹᱭᱩᱵ ᱵᱮᱲᱟ᱾ ᱱᱤᱛᱚᱜ ᱫᱚ ᱟᱹᱰᱤ ᱦᱚᱲ ᱡᱚᱛᱚ ᱫᱷᱟᱨᱟ ᱜᱮᱠᱚ ᱚᱰᱚᱠ ᱠᱚᱜ ᱛᱮᱠᱚ ᱠᱟᱹᱢᱤ ᱵᱟᱲᱟᱭᱟ᱾ ᱱᱤᱛᱚᱜ ᱫᱚ ᱠᱚᱢ ᱫᱷᱟᱨᱟ ᱜᱮᱠᱚ ᱚᱰᱚᱠ ᱟᱠᱟᱱᱟ᱾ ᱪᱮᱫ ᱡᱚᱢᱮᱜᱼᱟ? ᱵᱟᱹᱵᱩ ᱜᱮᱰᱮ ᱡᱚᱢᱮ ᱠᱟᱱᱟᱭ᱾ ᱠᱚᱣᱟᱴᱚᱨ ᱠᱟᱱᱟ᱾ ᱟᱨ ᱦᱟᱱᱟ ᱫᱚ ᱚᱯᱷᱤᱥ ᱵᱟᱞᱟ ᱠᱚᱣᱟᱜ ᱠᱟᱱᱟ, ᱱᱚᱣᱟ ᱠᱚᱫᱚ ᱥᱴᱟᱯ ᱠᱚᱣᱟᱜ᱾ ᱱᱩᱠᱩ, ᱟᱨ ᱱᱚᱣᱟ ᱫᱚ ᱱᱟᱣᱟ ᱜᱮᱭᱟ, ᱱᱚᱣᱟ ᱨᱮᱫᱚ ᱟᱹᱣᱨᱤ ᱠᱚ ᱥᱤᱯᱷᱴ ᱠᱚᱣᱟ᱾ ᱟᱨ ᱚᱱᱟ ᱠᱚᱨᱮ ᱫᱟᱨᱮ ᱠᱚᱠᱚ ᱨᱚᱦᱚᱭ ᱟᱠᱟᱫᱼᱟ᱾ ᱱᱚᱛᱮ ᱫᱚ ᱯᱩᱨᱟᱹ ᱥᱟᱜᱣᱟᱱ ᱫᱟᱨᱮ ᱜᱮ ᱢᱮᱱᱟᱜᱼᱟ ᱰᱷᱮᱨ ᱯᱨᱟᱭ, ᱥᱟᱜᱣᱟᱱ ᱫᱟᱨᱮ ᱜᱮ᱾ ᱪᱮᱫ ᱫᱟᱨᱮ ᱠᱟᱱ ᱪᱚ ᱱᱚᱣᱟ, ᱟᱵᱚ ᱥᱮᱫ ᱫᱚ ᱵᱟᱹᱧ ᱧᱮᱞ ᱟᱠᱟᱫᱼᱟ ᱱᱚᱣᱟ ᱫᱟᱨᱮ ᱫᱚ᱾ ᱧᱩᱛᱩᱢ ᱫᱚ ᱵᱟᱹᱧ ᱵᱟᱲᱟᱭᱟ, ᱪᱮᱫ ᱫᱟᱨᱮ ᱠᱟᱱ ᱪᱚ᱾ ᱪᱮᱫ ᱫᱟᱨᱮ? ᱫᱟᱨᱮ ᱨᱮᱭᱟᱜ ᱧᱩᱛᱩᱢ ᱦᱩᱭᱩᱜ ᱠᱟᱱᱟ ᱪᱮᱫ ᱫᱟᱨᱮ? ᱦᱟᱱᱮ ᱢᱤᱫᱴᱟᱝ ᱵᱩᱨᱩ ᱧᱮᱞᱚᱜ ᱠᱟᱱᱟ, ᱜᱩᱨᱢᱟᱹᱭᱥᱩᱱᱤ ᱵᱩᱨᱩ ᱞᱮᱠᱟ ᱧᱮᱞᱚᱜ ᱠᱟᱱᱟ᱾ ᱢᱚᱡᱽᱨᱮ ᱢᱚᱡᱽᱨᱮ ᱫᱚ ᱪᱟᱰᱨᱟ ᱜᱮᱭᱟ, ᱟᱨᱟᱜ ᱜᱮ ᱧᱮᱞᱚᱜ ᱠᱟᱱᱟ, ᱩᱱᱟᱹᱜ ᱥᱟᱺᱜᱤᱧ ᱠᱷᱚᱱ ᱵᱟᱭ ᱧᱮᱞ ᱫᱷᱚᱨᱟᱜ ᱠᱟᱱᱟ᱾ ᱱᱤᱛᱚᱜ ᱥᱤᱛᱩᱝ ᱟᱠᱟᱫᱼᱟᱭ ᱥᱮ᱾ ᱠᱤᱨᱤᱧ ᱟᱠᱟᱫᱮᱭᱟ᱾ ᱪᱮ ᱵᱟᱝ, ᱯᱟᱯᱟ ᱯᱷᱳᱱ ᱧᱚᱜ ᱟᱭ ᱢᱮᱪᱷᱮ, ᱯᱟᱯᱟ ᱯᱷᱳᱱ ᱧᱚᱜ ᱟᱭ ᱢᱮ᱾ ᱦᱮᱞᱳ, ᱯᱟᱯᱟ᱾ ᱠᱟᱛᱷᱟᱜ ᱠᱟᱱᱟ᱾ ᱦᱮᱞᱳ ᱯᱟᱯᱟ, ᱦᱤᱡᱩᱜ, ᱦᱤᱡᱩᱜ᱾ ᱱᱤᱛᱚᱜ ᱵᱟᱭ ᱨᱚᱲ ᱠᱟᱱᱟ, ᱢᱩᱰ ᱵᱟᱹᱪᱩᱜᱼᱟ ᱛᱟᱭ᱾ ᱟᱨ ᱢᱤᱫᱴᱟᱝ ᱠᱟᱛᱷᱟ, ᱚᱠᱚᱭ ᱪᱚ, ᱩᱱᱤ ᱧᱩᱛᱩᱢ ᱫᱚ ᱵᱟᱹᱧ ᱞᱟᱹᱭᱟ, ᱚᱠᱚᱭ ᱪᱚ ᱤᱧᱟᱹᱜ ᱵᱷᱤᱰᱤᱭᱳ ᱥᱚᱠᱛᱚᱭ ᱨᱟᱹᱜᱤᱭᱟᱜ ᱠᱟᱱᱟ᱾ ᱢᱟᱱᱮ ᱨᱟᱹᱜᱤ ᱢᱟᱱᱮ ᱵᱷᱤᱰᱤᱭᱳ ᱫᱚ ᱵᱟᱭ ᱨᱟᱹᱜᱤᱭᱟᱜ ᱠᱟᱱᱟ, ᱯᱟᱞᱮ ᱤᱧᱮ ᱨᱟᱹᱜᱤᱭᱟᱹᱧ ᱠᱟᱱᱟ᱾ ᱟᱫᱚ ᱧᱩᱛᱩᱢ ᱟᱛᱮᱱ ᱫᱚ ᱵᱟᱹᱧ ᱢᱮᱛᱟᱭᱟ, ᱟᱨ ᱵᱷᱤᱰᱤᱭᱳ ᱧᱮᱞ ᱠᱷᱟᱱ ᱱᱟᱜ ᱮ ᱴᱷᱤᱠᱟᱹᱭᱟ ᱪᱮᱫ ᱠᱷᱟᱹᱛᱤᱨ ᱮ ᱟᱹᱲᱤᱥᱚᱜ ᱠᱟᱱᱟ᱾ ᱟᱡ ᱱᱤᱱᱟᱹᱜ ᱨᱮᱦᱚᱸᱭ ᱠᱚᱨᱟᱣ ᱵᱤᱰᱟᱹᱣ ᱢᱟᱥᱮ᱾ ᱟᱨ ᱯᱟᱹᱪᱷᱞᱟᱹ ᱥᱮᱫ ᱠᱷᱚᱱ ᱵᱷᱩᱜ ᱫᱚ ᱟᱹᱰᱤ ᱥᱚᱦᱚᱡᱟ, ᱠᱤᱱᱛᱩ ᱢᱟᱲᱟᱝ ᱥᱮᱫ ᱠᱷᱚᱱ ᱨᱚᱲ ᱫᱚ, ᱨᱚᱲ ᱢᱮᱥᱮ ᱢᱟᱲᱟᱝ ᱥᱮᱫ ᱠᱷᱚᱱ ᱵᱟᱪᱮ᱾ ᱪᱮᱫ ᱪᱚ ᱱᱟᱦᱟᱜ ᱮ ᱦᱤᱸᱥᱟᱹᱜ ᱠᱟᱱᱟ ᱪᱮ ᱪᱤᱠᱟᱹᱜ ᱠᱟᱱᱟ, ᱥᱟᱱᱛᱟᱲ ᱫᱚ ᱚᱱᱮ ᱚᱱᱠᱟ ᱟᱵᱚ ᱫᱚ᱾ ᱱᱟᱥᱮᱱᱟᱜ ᱡᱟᱦᱟᱸᱭ ᱡᱟᱦᱟᱱᱟᱜ ᱮ ᱪᱤᱠᱟᱹ ᱠᱮᱜᱼᱟ, ᱩᱱᱤ ᱠᱟᱹᱡ ᱮᱢ ᱦᱤᱸᱥᱟᱹ ᱧᱚᱜᱟᱜ ᱛᱟᱭᱟ, ᱪᱮᱫ ᱞᱮᱠᱟᱨᱮ ᱞᱟᱛᱟᱨ ᱥᱮᱫ ᱮᱢ ᱟᱬᱜᱚᱭᱮᱭᱟ᱾ ᱟᱡ ᱧᱮᱞᱛᱮ ᱫᱮ ᱤᱧ ᱦᱚᱸ ᱡᱟᱦᱟᱱᱟᱜ ᱜᱮ ᱱᱚᱝᱠᱟᱧ ᱠᱚᱨᱟᱣ ᱵᱟᱲᱟᱭᱟ᱾ ᱤᱧ ᱫᱚ ᱱᱚᱣᱟ ᱫᱚ ᱤᱱᱠᱚᱢ ᱵᱟᱠᱷᱨᱟ ᱫᱚ ᱵᱟᱹᱧ ᱠᱚᱨᱟᱣᱮᱫ ᱫᱚ, ᱤᱧᱤᱡ ᱜᱤᱫᱽᱨᱟᱹ ᱨᱮᱦᱚᱸ ᱛᱚ ᱟᱨ ᱢᱤᱫ ᱫᱤᱱᱮ ᱧᱮᱞᱟ᱾ ᱤᱧ ᱱᱚᱝᱠᱟ ᱦᱩᱰᱤᱧ ᱡᱚᱦᱚᱜ ᱤᱧ ᱛᱟᱦᱮᱸ ᱠᱟᱱᱟ, ᱱᱚᱝᱠᱟ ᱞᱤᱧ ᱛᱟᱦᱮᱸ ᱠᱟᱱᱟ, ᱦᱮᱸ ᱪᱮ ᱵᱟᱝ? ᱤᱱᱠᱚᱢ ᱵᱟᱠᱷᱨᱟ ᱤᱭᱟᱹ ᱛᱮᱫᱚ ᱤᱧ ᱫᱚ ᱞᱚᱠᱠᱷᱚ ᱛᱮᱫᱚ ᱵᱟᱹᱧ ᱠᱚᱨᱟᱣ ᱵᱟᱲᱟᱭᱮᱫᱼᱟ᱾ ᱟᱨ ᱡᱟᱦᱟᱸᱭ ᱨᱟᱹᱜᱤᱜ ᱠᱟᱱᱟᱭ ᱪᱮ, ᱩᱱᱤ ᱫᱚ ᱱᱟᱦᱟᱜ ᱵᱮᱥ ᱴᱷᱤᱠ ᱡᱚᱵᱟᱵ ᱱᱟᱦᱟᱜ ᱤᱧ ᱮᱢᱟᱭ ᱞᱟᱹᱜᱤᱫ᱾ ᱵᱷᱤᱰᱤᱭᱳᱭ ᱧᱮᱞᱮᱫ ᱠᱷᱟᱱᱮ ᱴᱷᱤᱠᱟᱹᱭᱟᱭ ᱱᱟᱦᱟᱜ᱾ ᱞᱟᱡᱟᱣ ᱜᱮ, ᱞᱟᱡᱟᱣ ᱤᱡ ᱠᱷᱟᱱᱮ ᱞᱟᱡᱟᱜᱼᱟ, ᱟᱨ ᱵᱟᱝᱠᱷᱟᱱ ᱫᱚ ᱱᱤᱨᱞᱚᱡᱽ ᱫᱷᱟᱨᱟᱭᱤᱡ ᱠᱷᱟᱱ ᱫᱚ ᱵᱟᱭ ᱞᱟᱡᱟᱜᱼᱟ ᱱᱟᱦᱟᱜ᱾ ᱟᱢ ᱱᱤᱱᱟᱹᱜ ᱨᱮᱦᱚᱸ ᱠᱚᱨᱟᱣ ᱵᱤᱰᱟᱹᱣ ᱢᱮ, ᱠᱮᱢᱨᱟ ᱥᱩᱨ ᱨᱮ ᱨᱚᱲ ᱨᱮᱦᱚᱸ ᱨᱚᱲ ᱵᱤᱰᱟᱹᱣ ᱢᱮ ᱥᱮ, ᱪᱮᱫ ᱞᱮᱠᱟ ᱵᱩᱡᱷᱟᱹᱜ ᱠᱟᱱᱟ᱾ ᱢᱮᱢᱮᱱ ᱫᱚ ᱟᱹᱰᱤ ᱥᱚᱦᱚᱡᱽ ᱜᱮᱭᱟ, ᱠᱚᱨᱟᱣ ᱵᱤᱰᱟᱹᱣ ᱢᱮ᱾ ᱟᱹᱰᱤ ᱡᱳᱨᱤᱧ ᱨᱟᱹᱜᱤᱭᱟᱭ ᱠᱟᱱᱟ, ᱠᱤᱱᱛᱩ ᱟᱡ ᱨᱟᱹᱜᱤ ᱛᱮᱫᱚ ᱤᱧ ᱫᱚ ᱵᱷᱤᱰᱤᱭᱳ ᱫᱚ ᱵᱟᱹᱧ ᱵᱚᱱᱫᱟ, ᱵᱷᱤᱰᱤᱭᱳ ᱟᱯᱞᱳᱰ ᱫᱚ ᱟᱯᱞᱳᱰ ᱜᱤᱭᱟᱹᱧ, ᱛᱟᱹᱦᱩᱧ ᱟᱯᱞᱳᱰᱟ᱾ ᱛᱚ ᱟᱹᱣᱨᱤ ᱞᱤᱧ ᱩᱢᱩᱜᱼᱟ, ᱠᱷᱟᱹᱞᱤ ᱤᱥᱤᱱ ᱵᱟᱲᱟ ᱦᱚᱴᱚ ᱟᱠᱟᱫᱼᱟ ᱞᱤᱧ᱾ ᱟᱨ ᱪᱷᱟᱛᱚ ᱞᱤᱧ ᱨᱟᱠᱟᱵ ᱟᱠᱟᱱᱟ ᱱᱚᱰᱮ, ᱵᱮᱥᱛᱮ ᱨᱩᱢ ᱨᱮ ᱱᱮᱴᱣᱟᱨᱠ ᱵᱟᱭ ᱧᱟᱢᱮᱫᱼᱟ ᱥᱮ, ᱚᱱᱟ ᱠᱷᱟᱹᱛᱤᱨ ᱪᱷᱟᱛᱚ ᱞᱤᱧ ᱨᱟᱠᱟᱵ ᱟᱠᱟᱱᱟ᱾ ᱟᱨ ᱩᱛᱩ ᱟᱠᱟᱫᱼᱟ ᱞᱤᱧ ᱛᱮᱦᱮᱧ ᱫᱚ ᱪᱮᱫ ᱟᱲᱟᱜ ᱠᱚ ᱢᱮᱱᱟ? ᱯᱟᱞᱚᱝ ᱟᱲᱟᱜ ᱠᱚ ᱢᱮᱱᱟ ᱪᱮ ᱪᱮᱫ ᱟᱲᱟᱜ ᱥᱟᱱᱛᱟᱲ ᱛᱮᱫᱚ, ᱤᱫᱩ ᱪᱚ ᱩᱲᱤᱭᱟ ᱛᱮᱫᱚ ᱯᱟᱲᱚᱝᱜᱚ ᱟᱲᱟᱜ ᱟᱨ ᱟᱹᱲᱩ ᱟᱨ ᱯᱚᱴᱚᱢ ᱵᱟᱦᱟ ᱠᱚᱵᱤ ᱵᱷᱚᱡᱟ ᱟᱨ ᱰᱟᱹᱞᱤ ᱟᱨ ᱫᱟᱠᱟ ᱟᱠᱟᱫᱼᱟ ᱞᱤᱧ᱾ ᱟᱨ ᱦᱮᱡ ᱟᱠᱟᱱᱟᱞᱤᱧ, ᱟᱹᱣᱨᱤ ᱞᱤᱧ ᱩᱢ ᱵᱟᱲᱟᱜᱼᱟ, ᱥᱮᱱᱚᱜ ᱟᱹᱞᱤᱧ ᱱᱟᱦᱟᱜ ᱱᱤᱛᱚᱜ, ᱩᱢ ᱵᱟᱲᱟᱜ ᱟᱹᱞᱤᱧ ᱟᱨ ᱠᱟᱜ ᱯᱚᱱᱚᱢ ᱟᱹᱞᱤᱧ, ᱵᱟᱪᱚ ᱵᱟ᱾ ᱟᱨ ᱱᱟᱦᱟᱜ ᱧᱟᱯᱟᱢ ᱟᱵᱚ ᱟᱨᱦᱚᱸ ᱚᱱᱠᱟ ᱜᱮ ᱪᱮᱫ ᱠᱚᱞᱤᱧ ᱪᱤᱠᱟᱹᱭᱮᱫᱼᱟ᱾ ᱟᱨ ᱱᱚᱰᱮ ᱫᱚ ᱩᱱᱟᱹᱜ ᱠᱷᱟᱥ ᱠᱷᱟᱥ ᱱᱟᱦᱟᱜ ᱦᱟᱱᱛᱮ ᱱᱟᱛᱮ ᱵᱟᱹᱞᱤᱧ ᱫᱟᱬᱟ ᱫᱟᱲᱮᱭᱟᱜ ᱠᱟᱱᱟ, ᱩᱱᱟᱹᱜ ᱵᱮᱥ ᱵᱮᱥ ᱵᱷᱤᱰᱤᱭᱳ ᱠᱚ ᱵᱟᱝ ᱦᱤᱡᱩᱜ ᱨᱮᱦᱚᱸ ᱟᱞᱚᱯᱮ ᱟᱹᱲᱤᱥᱚᱜᱼᱟ᱾ ᱟᱨ ᱡᱟᱦᱟᱸ ᱛᱤᱥ ᱱᱟᱦᱟᱜ ᱵᱟᱡᱟᱨ ᱥᱮᱫ ᱞᱤᱧ ᱚᱰᱚᱠᱚᱜᱼᱟ, ᱩᱱ ᱡᱚᱦᱚᱜ ᱫᱚ ᱠᱚᱨᱟᱣ ᱟᱹᱞᱤᱧ᱾ ᱟᱨ ᱱᱚᱛᱮ ᱫᱚ ᱩᱱᱟᱹᱜ ᱫᱚ ᱵᱟᱭ ᱨᱮᱭᱟᱲ ᱠᱟᱱᱟ, ᱱᱤᱛᱚᱜ ᱦᱚᱸ ᱩᱫᱽᱜᱟᱹᱨ ᱜᱮ ᱵᱩᱡᱷᱟᱹᱜ ᱠᱟᱱᱟ᱾ ᱟᱵᱚ ᱥᱮᱫ ᱞᱮᱠᱟ ᱫᱚ ᱱᱚᱛᱮ ᱫᱚ ᱵᱟᱭ ᱨᱮᱭᱟᱲ ᱠᱟᱱᱟ, ᱱᱚᱣᱟ ᱯᱟᱲᱟ ᱥᱮᱫ ᱫᱚ᱾ ᱟᱨ ᱪᱮᱫ ᱤᱧ ᱢᱮᱛᱟ ᱯᱮᱭᱟ, ᱵᱷᱤᱰᱤᱭᱳ ᱠᱚ ᱰᱮᱨᱤ ᱨᱮ ᱦᱤᱡᱩᱜ ᱨᱮᱦᱚᱸ ᱱᱟᱦᱟᱜ, ᱢᱟᱱᱮ, ᱜᱷᱟᱹᱲᱤᱠᱚᱜ ᱠᱟᱱᱟ ᱟᱯᱞᱳᱰ ᱵᱟᱠᱷᱨᱟ ᱛᱮ, ᱱᱮᱴᱣᱟᱨᱠ ᱯᱨᱚᱵᱞᱮᱢ ᱤᱫᱤ ᱠᱟᱛᱮ ᱜᱷᱟᱹᱲᱤᱠ ᱜᱚᱫᱚᱜ ᱨᱮᱦᱚᱸ ᱟᱞᱚᱯᱮ ᱟᱹᱲᱤᱥᱚᱜᱼᱟ ᱛᱟᱵᱚ᱾ ᱟᱨ ᱪᱤᱠᱟᱹᱭᱟᱢ, ᱟᱞᱚᱯᱮ ᱟᱹᱲᱤᱥᱚᱜᱼᱟ᱾ ᱥᱚᱸᱜᱮ ᱟᱯᱞᱳᱰ ᱞᱟᱹᱜᱤᱫ ᱤᱧ ᱪᱮᱥᱴᱟᱭᱟ᱾ ᱱᱮᱴᱣᱟᱨᱠ ᱜᱮᱛᱚ ᱯᱨᱚᱵᱞᱮᱢᱮᱜᱼᱟ, ᱵᱟᱝᱠᱷᱟᱱ ᱢᱟ ᱪᱮᱫ ᱦᱚᱸ ᱵᱟᱝ᱾ ᱮᱱ ᱨᱮᱦᱚᱸ ᱴᱟᱭᱤᱢ ᱨᱮ ᱟᱹᱜᱩ ᱞᱟᱹᱜᱤᱫ ᱤᱧ ᱪᱮᱥᱴᱟᱭᱟ ᱟᱫᱚ᱾ ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱟᱞᱮ ᱫᱚ ᱵᱮᱥ ᱨᱮᱜᱮ ᱢᱮᱱᱟᱜ ᱞᱮᱭᱟ᱾ ᱠᱚᱦᱚ᱾ ᱟᱞᱮ ᱫᱚ ᱵᱮᱥ ᱨᱮ ᱢᱮᱱᱟᱜᱼᱟ᱾ ᱤᱧ ᱫᱚ ᱩᱢ ᱮᱱᱟᱹᱧ᱾ ᱤᱧ ᱫᱚ ᱩᱢ ᱮᱱᱟᱹᱧ᱾ ᱛᱮᱦᱮᱧ ᱫᱚ ᱥᱠᱩᱞ ᱪᱷᱩᱴᱤ ᱜᱮᱭᱟ ᱛᱟᱹᱧ᱾ ᱛᱮᱦᱮᱧ ᱫᱚ ᱥᱠᱩᱞ ᱪᱷᱩᱴᱤ ᱮᱱ ᱛᱟᱹᱧ᱾ ᱵᱟᱹᱵᱩ ᱥᱟᱶ ᱤᱧ ᱮᱱᱮᱡ ᱡᱚᱝᱟ᱾ ᱵᱟᱹᱵᱩ ᱥᱟᱶ ᱮᱱᱮᱡ ᱡᱚᱝᱟ᱾ ᱮᱠᱪᱩᱭᱮᱞᱤ ᱵᱮᱥᱛᱮ ᱵᱟᱭ ᱵᱟᱲᱟᱭᱟ ᱥᱟᱱᱛᱟᱲ ᱨᱚᱲ, ᱟᱫᱚ ᱪᱮᱫ ᱟᱭ ᱠᱟᱱᱟᱞᱤᱧ᱾ ᱩᱢ ᱵᱟᱲᱟᱭᱮᱱᱟᱭ, ᱛᱮᱦᱮᱧ ᱫᱚ ᱥᱠᱩᱞ ᱪᱷᱩᱴᱤ ᱜᱮᱭᱟ ᱛᱟᱭ᱾ ᱟᱨ ᱡᱚᱦᱟᱨ ᱜᱮ ᱠᱟᱹᱡ᱾ ᱡᱚᱦᱟᱨ ᱜᱮ᱾ ᱩᱢ ᱵᱟᱲᱟ ᱠᱚᱫᱚ ᱦᱩᱭᱱᱟ, ᱱᱤᱛᱚᱝ ᱫᱚ ᱫᱟᱠᱟᱧ ᱡᱚᱢᱟ, ᱨᱮᱸᱜᱮᱡ ᱤᱧ ᱠᱟᱱᱟ᱾ ᱟᱨ ᱵᱟᱹᱵᱩ ᱫᱚ ᱵᱟᱨᱦᱮ ᱥᱮᱫ ᱨᱮ ᱮᱱᱮᱡ ᱡᱚᱝ ᱦᱟᱛᱟᱲᱮᱜᱼᱟᱭ ᱫᱟᱹᱭ ᱛᱟᱹᱠᱤᱱ ᱥᱟᱶ᱾ ᱤᱧ ᱫᱚ ᱱᱤᱛᱚᱜ ᱫᱟᱠᱟᱧ ᱡᱚᱢᱟ᱾ ᱧᱮᱞᱚᱜ ᱪᱮᱫ ᱠᱚᱧ ᱩᱛᱩ ᱟᱠᱟᱫᱼᱟ᱾ ᱱᱚᱣᱟ ᱫᱚ ᱫᱟᱜ ᱞᱮ ᱞᱚᱞᱚ ᱞᱮᱫᱼᱟ ᱛᱟᱦᱮᱸᱫ᱾ ᱱᱚᱰᱮ ᱫᱚ ᱫᱟᱠᱟ ᱢᱮᱱᱟᱜᱼᱟ, ᱵᱟᱥᱠᱮ ᱫᱟᱠᱟ, ᱢᱟᱹᱰᱤ ᱫᱟᱠᱟ ᱜᱮ ᱵᱮᱥ ᱵᱩᱡᱷᱟᱹᱜᱼᱟ᱾ ᱱᱚᱣᱟ ᱨᱮᱫᱚ ᱫᱟᱹᱞ ᱢᱮᱱᱟᱜᱼᱟ, ᱱᱚᱣᱟ ᱛᱟᱨᱟ ᱟᱲᱟᱜ ᱩᱛᱩ ᱟᱨ ᱵᱷᱟᱡᱟ᱾ ᱠᱚᱢ ᱜᱮᱭᱟᱞᱮ ᱥᱮ, ᱟᱹᱞᱤᱧ ᱜᱮ, ᱫᱟᱹᱭ ᱟᱨ ᱤᱧ ᱜᱮ ᱰᱷᱮᱨ ᱢᱟᱞᱤᱧ ᱡᱚᱢᱟ, ᱜᱤᱫᱽᱨᱟᱹ ᱢᱟ ᱠᱚᱢ ᱠᱚᱢ ᱠᱤᱱ ᱡᱚᱢᱟ, ᱚᱱᱟ ᱠᱷᱟᱹᱛᱤᱨ ᱠᱚᱢ ᱠᱚᱢ ᱞᱮ ᱤᱥᱤᱱᱮᱜᱼᱟ᱾ ᱟᱨ ᱰᱷᱮᱨ ᱤᱥᱤᱱ ᱠᱟᱛᱮᱫ ᱦᱚᱸ ᱵᱮᱠᱟᱨᱚᱜᱼᱟ᱾ ᱱᱚᱜᱼᱚᱭ ᱱᱚᱣᱟ ᱯᱟᱹᱭᱞᱟᱹ ᱛᱟᱞᱮ ᱦᱩᱰᱤᱧ ᱦᱩᱰᱤᱧ ᱯᱟᱹᱭᱞᱟᱹ ᱢᱮᱱᱟᱜᱼᱟ, ᱱᱚᱣᱟ ᱛᱮ ᱢᱤᱫ ᱯᱟᱹᱭᱞᱟᱹ ᱟᱫᱷᱟ ᱞᱮ ᱯᱚᱠᱟᱭᱮᱜᱼᱟ, ᱤᱱᱟᱹ ᱠᱷᱟᱱ ᱜᱮᱞᱮ ᱦᱩᱭᱩᱜ ᱠᱟᱱᱟ᱾ ᱟᱨ ᱦᱟᱯᱮ ᱛᱚᱵᱮ ᱫᱟᱠᱟ ᱠᱚᱧ ᱞᱩ ᱞᱮᱜᱮ᱾ ᱞᱩ ᱦᱩᱭ ᱠᱮᱜᱼᱟᱹᱧ ᱫᱟᱠᱟ ᱠᱚᱫᱚ, ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱱᱚᱣᱟ ᱫᱚ ᱫᱟᱹᱞ ᱠᱟᱱᱟ, ᱱᱚᱣᱟ ᱫᱚ ᱟᱲᱟᱜ ᱟᱨ ᱟᱲᱩ ᱵᱷᱟᱡᱟ᱾ ᱡᱚᱢ ᱵᱟᱲᱟ ᱞᱟᱹᱜᱤᱫ ᱛᱚᱵᱮ ᱟᱯᱮ᱾ ᱠᱚᱨᱮ ᱛᱟᱥᱮ ᱵᱟᱲᱟ ᱠᱟᱜᱼᱟ ᱞᱮ ᱞᱩᱜᱽᱲᱤ ᱠᱚ ᱥᱟᱯᱷᱟ ᱛᱮ᱾ କୋଉଠି, କୋଉଠି ଥିଲା? ଏ ସେ କବାଟ ପାଖରେ ହେଲା, ଏମିତି କିନା ରହିଯାଇଛି। ତାପରେ ଯାଇକରି ସେଠି ହିଁ ଗଲା ବେଳକୁ ଏଠି ଆସିକରିକି, ଏଠି ଆସିକରିକି ଏମିତି କିନା ଲମ୍ବେଇଛି ହେଲା, ଏମିତି କିନା ଲମ୍ବେଇଛି। ତାପରେ ସେ ବଜରାତ ଅଙ୍କଲ ଆସିଲା ବେଳେ ଆସି କରିକି ଏମିତି କରି, ଏମିତି କିଛି ଟିକେ ଛୁଇଁଦେଲେ ଯେ ଏମିତି ଏମିତି କିନା ପଳେଇଲା ସେ ଜଙ୍ଗଲ ଆଡ଼େ। ᱞᱩᱜᱽᱲᱤ ᱠᱚᱞᱤᱧ ᱥᱟᱢᱴᱟᱣ ᱵᱟᱲᱟᱭᱟ ᱱᱤᱛᱚᱜ ᱫᱚ᱾ 4 ᱥᱟᱰᱮ ᱠᱟᱱᱟ, ᱱᱤᱛᱚᱜ ᱥᱤᱛᱩᱝ ᱦᱚᱸ ᱪᱟᱵᱟᱭᱮᱱᱟ, ᱞᱩᱜᱽᱲᱤ ᱠᱚ ᱨᱚᱦᱚᱲ ᱟᱠᱟᱱᱟ ᱯᱟᱞᱮ, ᱚᱱᱠᱟ ᱥᱟᱢᱴᱟᱣ ᱠᱟᱜᱼᱟ ᱞᱤᱧ, ᱨᱚᱦᱚᱲ ᱟᱠᱟᱱᱟ᱾ ᱵᱟᱹᱵᱩ ᱦᱚᱸᱭ ᱥᱟᱢᱴᱟᱣᱟ᱾ ᱫᱟᱜ ᱯᱚᱴᱚᱢᱟᱜ ᱠᱚᱞᱤᱧ ᱛᱟᱥᱮ ᱞᱮᱫᱼᱟ ᱛᱟᱦᱮᱸᱫ, ᱵᱟᱹᱵᱩ ᱫᱟᱜ ᱯᱚᱴᱚᱢ ᱞᱮᱫᱼᱟᱭ᱾ ᱟᱞᱮ ᱪᱷᱟᱫᱽ ᱛᱮᱞᱮ ᱨᱟᱠᱟᱵ ᱟᱠᱟᱱᱟ, ᱞᱟᱸᱜᱟ ᱜᱮ ᱵᱩᱡᱷᱟᱹᱣᱮᱱᱟ᱾ ᱱᱚᱰᱮ ᱠᱟᱹᱡ ᱵᱟᱹᱵᱩ ᱮᱱᱮᱡ ᱡᱚᱝ ᱧᱚᱜᱟᱭ, ᱮᱱᱮᱡ ᱡᱚᱝᱟᱜ ᱠᱚ ᱟᱹᱜᱩ ᱠᱟᱜᱼᱟ ᱞᱮ, ᱮᱱᱮᱡ ᱡᱚᱝ ᱧᱚᱜᱟ ᱠᱤᱱ, ᱛᱟᱭᱚᱢ ᱛᱮ ᱞᱟᱛᱟᱨ ᱞᱮ ᱟᱬᱜᱚᱱᱟ᱾ ᱮᱱᱟᱝ ᱤᱧ ᱞᱟᱹᱭᱟᱫ ᱯᱮ ᱛᱟᱦᱮᱱᱟ, ᱫᱮᱠᱷᱟᱣ ᱟᱯᱮᱭᱟᱹᱧ ᱪᱮᱫ ᱠᱚ ᱪᱤᱠᱟᱹᱜᱼᱟ᱾ ᱩᱱᱠᱩ ᱯᱮ ᱦᱚᱲ ᱵᱚᱭᱚᱥᱠᱚ ᱫᱷᱟᱨᱟ ᱠᱚ, ᱵᱟᱵᱟ ᱞᱮᱠᱟᱱ ᱠᱚ ᱥᱮᱱ ᱴᱮᱠᱱᱤ ᱛᱟᱠᱚ ᱚᱸᱰᱮ ᱜᱚᱞ ᱛᱮᱠᱚ ᱫᱩᱲᱩᱵ ᱟᱠᱟᱱᱟ, ᱟᱨ ᱢᱤᱫ ᱦᱚᱲ ᱫᱚ ᱮᱠᱥᱟᱨᱥᱟᱭᱤᱡᱽ ᱵᱟᱲᱟᱭᱮᱫᱼᱟ, ᱦᱟᱱᱛᱮ ᱱᱟᱛᱮ ᱛᱟᱲᱟᱢ ᱵᱟᱲᱟᱭᱮᱫᱼᱟᱭ᱾ ᱚᱱᱛᱮ ᱨᱮ ᱢᱮᱱᱟᱜᱼᱟ, ᱞᱟᱴᱟ ᱜᱮᱭᱟ ᱥᱮ ᱩᱞ ᱫᱟᱨᱮ ᱛᱮ, ᱚᱱᱟᱛᱮ ᱧᱮᱞ ᱵᱟᱠᱚ ᱧᱮᱞᱚᱜ ᱠᱟᱱᱟ᱾ ᱵᱟᱹᱵᱩ, ᱟᱭ, ᱟᱭ᱾ ᱚᱱᱟ ᱩᱞ ᱫᱟᱨᱮ ᱛᱮᱠᱚ ᱮᱥᱮᱫ ᱟᱠᱟᱱᱟ, ᱟᱹᱰᱤ ᱦᱚᱲ ᱠᱚ ᱚᱰᱚᱠ ᱟᱠᱟᱱᱟ ᱚᱰᱚᱠ ᱫᱚ᱾ ᱩᱱᱠᱩ ᱠᱚ ᱧᱮᱞ ᱫᱟᱲᱮᱭᱟᱠᱚ ᱠᱟᱱᱟ ᱯᱮ, ᱛᱟᱲᱟᱢ ᱵᱟᱲᱟᱭᱮᱫᱼᱟ ᱠᱚ ᱦᱟᱱᱛᱮ ᱠᱷᱚᱱ ᱱᱚᱛᱮ, ᱦᱟᱱᱛᱮ ᱠᱷᱚᱱ ᱱᱚᱛᱮ ᱛᱟᱲᱟᱢᱟᱠᱚ, ᱮᱠᱥᱟᱨᱥᱟᱭᱤᱡᱽ ᱧᱚᱜᱟ ᱠᱚ ᱫᱩᱲᱩᱵ ᱛᱤᱸᱜᱩ ᱛᱮ, ᱚᱱᱟ ᱠᱷᱟᱹᱛᱤᱨ᱾ ᱵᱟᱯᱟ᱾ ᱟᱨ ᱱᱚᱸᱰᱮ ᱢᱤᱫ ᱦᱚᱲ ᱯᱚᱛᱟᱣ ᱦᱚᱪᱚᱭᱮ ᱠᱟᱱᱟ ᱠᱚ ᱱᱚᱜᱼᱚᱭ ᱱᱚᱣᱟ ᱵᱤᱞᱰᱤᱝ᱾ ᱱᱩᱠᱩ ᱜᱮᱠᱚ ᱯᱚᱛᱟᱣ ᱦᱚᱪᱚ ᱠᱚᱣᱟ, ᱡᱚᱛᱚᱣᱟᱜ ᱠᱚ ᱠᱟᱹᱢᱤ ᱦᱚᱪᱚ ᱠᱚᱣᱟ᱾ ᱦᱟᱱᱠᱩ ᱛᱤᱸᱜᱩ ᱟᱠᱟᱱᱟ ᱠᱚ᱾ ᱱᱚᱜᱼᱚᱭ ᱱᱚᱝᱠᱟ ᱢᱮᱱᱟᱜᱼᱟ᱾ ᱯᱩᱨᱟᱹ ᱩᱥᱩᱞ ᱯᱟᱹᱪᱨᱤ ᱠᱟᱱᱟ᱾ ᱫᱚᱱ ᱦᱚᱸ ᱵᱟᱠᱚ ᱫᱚᱱ ᱚᱰᱚᱠ ᱫᱟᱲᱮᱭᱟᱜᱼᱟ᱾ ᱟᱨᱦᱚᱸ ᱪᱮᱛᱟᱱ ᱛᱮ ᱡᱟᱹᱞᱤ ᱞᱮᱠᱟᱱᱟᱜ ᱠᱚ ᱞᱟᱜᱟᱣ ᱠᱟᱜᱼᱟ, ᱠᱚᱱᱴᱟ ᱠᱚᱱᱴᱟ ᱦᱟᱸᱜ᱾ ᱥᱩᱭᱛᱟᱹᱢ ᱫᱟᱨᱮ ᱵᱟᱨ ᱦᱚᱲ ᱠᱤᱱ ᱫᱮᱡ ᱟᱠᱟᱱᱟ᱾ ᱪᱮᱫ ᱞᱮᱠᱟ ᱦᱤᱞᱟᱹᱜ ᱠᱟᱱᱟ, ᱩᱱᱟᱹᱜ ᱢᱚᱴᱟᱭᱤᱡ ᱮ ᱫᱮᱡ ᱟᱠᱟᱱᱟ᱾ ᱮᱭ ᱵᱟᱵᱟ, ᱫᱮ, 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 ᱫᱮ᱾ ᱪᱩᱸᱰᱩ ᱟᱛᱮᱱᱮ ᱠᱚᱭᱚᱜᱮᱜᱼᱟ᱾ ᱦᱤᱡᱩᱜ ᱵᱟᱵᱟ, ᱟᱪᱪᱷᱟ ᱵᱟᱵᱟ, ᱟᱪᱪᱷᱟ ᱵᱟᱵᱟ᱾ ᱱᱚᱜᱼᱚᱭ ᱱᱚᱝᱠᱟ ᱧᱮᱞᱚᱜ ᱠᱟᱱᱟ ᱱᱤᱛᱚᱝᱟᱜ ᱫᱚ᱾ ᱵᱷᱤᱛᱟᱹᱨ ᱠᱚᱨᱮ ᱯᱟᱞᱮᱫ ᱠᱚ ᱠᱟᱹᱢᱤ ᱵᱟᱲᱟ ᱦᱚᱪᱚᱭᱮᱫ ᱠᱚᱣᱟ᱾ ᱵᱟᱨᱦᱮ ᱨᱮᱫᱚ ᱵᱟᱠᱚ ᱚᱰᱚᱠ ᱟᱠᱟᱱᱟ ᱰᱷᱮᱨ᱾ ᱥᱮᱛᱟᱜ ᱵᱮᱲᱟ ᱵᱟᱨᱦᱮ ᱫᱚᱠᱚ ᱚᱰᱚᱠᱚᱜᱼᱟ, ᱠᱟᱹᱢᱤ ᱵᱟᱲᱟᱭᱟᱠᱚ ᱥᱮᱛᱟᱜ᱾ ᱮᱱ ᱨᱮᱦᱚᱸ ᱱᱚᱜᱼᱚ ᱱᱚᱣᱟ ᱤᱭᱟᱹᱛᱮ ᱯᱟᱹᱪᱨᱤ ᱛᱮᱠᱚ ᱫᱟᱱᱟᱝ ᱟᱠᱟᱱᱟ᱾ ᱚᱱᱟ ᱵᱚᱦᱚᱜ ᱯᱮ ᱧᱮᱞ ᱫᱟᱲᱮᱭᱟᱜ ᱠᱟᱱᱟ, ᱚᱱᱟ ᱠᱚᱨᱮ, ᱚᱱᱟ ᱡᱟᱦᱟᱸ ᱢᱩᱱᱜᱟᱹ ᱫᱟᱨᱮ ᱠᱟᱱᱟ, ᱚᱱᱟ ᱥᱩᱨ ᱨᱮ ᱪᱮᱫ ᱟᱲᱟᱜ ᱪᱚᱠᱚ ᱪᱟᱥ ᱟᱠᱟᱫᱼᱟ, ᱟᱲᱟᱜ ᱠᱚ ᱥᱤᱫᱮᱜᱼᱟ ᱩᱱᱠᱩ᱾ ᱩᱱᱟᱹᱜ ᱵᱮᱥᱛᱮ ᱵᱟᱠᱚ ᱧᱮᱞᱚᱜ ᱠᱟᱱᱟ᱾ ᱱᱚᱣᱟ ᱟᱞᱮ ᱪᱷᱟᱛᱚ ᱪᱮᱛᱟᱱ ᱠᱷᱚᱱ ᱞᱮ ᱠᱚᱨᱟᱣᱮᱫ ᱠᱚᱣᱟ ᱥᱮ, ᱵᱷᱤᱰᱤᱭᱳᱭᱮᱫ ᱠᱚᱣᱟᱧ, ᱮᱱᱠᱷᱟᱱ ᱩᱱᱟᱹᱜ ᱠᱞᱤᱭᱟᱨ ᱵᱟᱠᱚ ᱧᱮᱞᱚᱜ ᱠᱟᱱᱟ ᱥᱟᱺᱜᱤᱧ ᱠᱷᱚᱱ᱾ ᱩᱱᱠᱩ ᱡᱟᱦᱟᱸᱭ ᱯᱮ ᱧᱮᱞᱮᱫ ᱠᱚᱣᱟ, ᱩᱱᱠᱩ ᱡᱚᱛᱚ ᱠᱚ ᱤᱫᱤ ᱠᱟᱱᱟ ᱠᱚ᱾ ᱠᱟᱹᱢᱤ ᱦᱚᱪᱚᱭᱮᱫ ᱠᱚᱣᱟ ᱠᱚ ᱩᱱᱠᱩ ᱢᱟᱲᱟᱝ ᱦᱟᱲᱟᱢ ᱫᱷᱟᱨᱟ ᱠᱚᱫᱚ ᱯᱩᱨᱟᱹ ᱫᱩᱲᱩᱵ ᱟᱛᱮᱫ ᱠᱚ ᱵᱷᱟᱥᱚᱱ ᱟᱠᱟᱫᱼᱟ᱾ ᱩᱱᱠᱩ ᱫᱚ ᱵᱟᱠᱚ ᱠᱟᱹᱢᱤ ᱦᱚᱪᱚᱭᱮᱫ ᱠᱚᱣᱟ ᱯᱟᱞᱮᱫ, ᱵᱚᱭᱚᱥᱠᱚ ᱜᱮ ᱫᱚᱠᱚ᱾ ᱚᱱᱟ ᱠᱚᱨᱮ ᱠᱚ ᱛᱟᱲᱟᱢ ᱵᱟᱲᱟᱭᱮᱫᱼᱟ᱾ ᱱᱚᱜᱼᱚᱭ ᱱᱚᱝᱠᱟ ᱧᱮᱞ ᱠᱮᱜᱼᱟ ᱯᱮ, ᱱᱚᱣᱟ ᱫᱚ ᱯᱟᱱᱤ ᱴᱟᱝᱠᱤ, ᱥᱤᱱᱴᱮᱠᱥ᱾ ᱱᱚᱜᱼᱚᱭ ᱱᱚᱣᱟ ᱡᱟᱦᱟᱸ, ᱱᱚᱣᱟ ᱟᱞᱮᱭᱟᱜ ᱨᱩᱢ ᱛᱮ ᱪᱟᱞᱟᱜ ᱠᱟᱱᱟ᱾ ᱞᱩᱜᱽᱲᱤ ᱠᱚᱠᱚ ᱛᱟᱥᱮ ᱵᱟᱲᱟ ᱟᱠᱟᱜᱼᱟ᱾ ᱪᱮᱫ ᱞᱮᱠᱟ ᱧᱮᱞᱚᱜ ᱠᱟᱱᱟ ᱱᱚᱛᱮᱱᱟᱜ ᱥᱤᱱ ᱠᱚ, ᱠᱚᱢᱮᱱᱴ ᱠᱟᱛᱮ ᱞᱟᱹᱭ ᱯᱮ᱾ ᱯᱩᱨᱟᱹ ᱜᱚᱴᱟ ᱫᱟᱨᱮ ᱜᱮ ᱢᱮᱱᱟᱜᱼᱟ᱾ ᱵᱟᱹᱵᱩᱣᱟᱜ ᱥᱠᱩᱴᱟᱨ, ᱟᱵᱮ ᱥᱮ ᱵᱟᱝ? ᱱᱚᱜᱼᱚᱭ ᱛᱟᱨᱟ ᱵᱟᱹᱵᱩᱣᱟᱜ ᱥᱠᱩᱴᱟᱨ᱾ ᱠᱤᱨᱤᱧ ᱟᱠᱟᱫ ᱞᱮ ᱠᱷᱚᱨᱤᱭᱟᱨ ᱨᱮ᱾ ᱠᱷᱚᱨᱤᱭᱟᱨ ᱨᱮ ᱠᱤᱨᱤᱧ ᱟᱠᱟᱫ ᱞᱮ᱾ ᱮᱢ ᱵᱟᱡᱟᱨ᱾ 130 ᱴᱟᱠᱟ ᱛᱮ ᱱᱚᱣᱟ ᱥᱠᱩᱴᱟᱨ ᱧᱟᱢᱚᱜ ᱠᱟᱱᱟ᱾ ᱫᱟᱜ ᱛᱮ ᱪᱟᱹᱞᱩᱜ ᱠᱟᱱᱟ ᱱᱚᱣᱟ ᱨᱮᱫᱚ, ᱥᱩᱱᱩᱢ ᱠᱚ ᱵᱟᱝ ᱫᱩᱞ ᱦᱩᱭᱩᱜ ᱠᱟᱱᱟ, ᱫᱟᱜ ᱛᱮ ᱪᱟᱹᱞᱩᱜ ᱠᱟᱱᱟ᱾ ᱪᱮᱫ ᱞᱮᱠᱟ ᱧᱮᱞᱚᱜ ᱠᱟᱱᱟ ᱥᱠᱩᱴᱟᱨ? ᱢᱟ ᱛᱚᱵᱮ ᱛᱮᱦᱮᱧᱟᱜ ᱵᱞᱚᱜ ᱢᱟ ᱱᱚᱜᱼᱚᱭ ᱱᱚᱝᱠᱟ᱾ ᱛᱮᱦᱮᱧᱟᱜ ᱵᱞᱚᱜ ᱢᱟ ᱱᱚᱜᱼᱚᱭ ᱱᱚᱝᱠᱟ ᱧᱮᱞ ᱠᱮᱜᱼᱟ ᱯᱮ, ᱪᱮᱫ ᱞᱮᱠᱟ ᱯᱮ ᱵᱩᱡᱷᱟᱹᱣ ᱠᱮᱜᱼᱟ ᱠᱚᱢᱮᱱᱴ ᱠᱟᱛᱮ ᱞᱟᱹᱭ ᱯᱮ ᱛᱟᱵᱚ᱾ ᱟᱨ ᱥᱟᱯᱳᱨᱴ ᱧᱚᱜᱤᱧ ᱯᱮ᱾ ᱟᱨ ᱡᱟᱦᱟᱸᱭ ᱨᱟᱹᱜᱤᱜ ᱠᱟᱱᱟᱭ ᱩᱱᱤ ᱫᱚ ᱟᱞᱚᱭ ᱨᱟᱹᱜᱤᱜ ᱢᱟ, ᱵᱟᱝᱠᱷᱟᱱ ᱱᱟᱦᱟᱜ ᱟᱨᱦᱚᱸ ᱪᱮᱫ ᱠᱚᱪᱚᱧ ᱢᱮᱛᱟᱭᱟ ᱱᱟᱦᱟᱜ᱾ ᱨᱟᱹᱜᱤ ᱫᱷᱟᱨᱟ ᱜᱮ ᱤᱧ ᱦᱚᱸ᱾ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫᱮᱜᱼᱟ᱾ ᱡᱚᱦᱟᱨ, ᱡᱚᱦᱟᱨ ᱠᱚᱨᱮ ᱫᱮ᱾